ᱛᱮ ᱦᱩᱲᱩ᱾ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱫᱟᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱵᱟᱹᱫᱽ ᱥᱮᱫ ᱦᱮᱡ ᱟᱠᱟᱱᱟ ᱫᱟᱹᱛᱟᱹᱱᱤ ᱫᱟᱹᱛᱟᱹᱱᱤ ᱛᱮ᱾ ᱟᱨ ᱛᱟᱵᱚᱱ ᱟᱹᱰᱤ ᱫᱤᱱ ᱯᱚᱨᱮ ᱵᱟᱹᱫᱽ ᱥᱮᱫ ᱦᱮᱡ ᱟᱠᱟᱱᱟ ᱛᱟᱵᱚᱱ ᱦᱟᱸᱜ᱾ ᱟᱨ ᱱᱚᱜᱼᱚᱭ ᱟᱞᱮᱭᱟᱜ ᱵᱟᱹᱫᱽ ᱦᱩᱲᱩ ᱪᱮᱫ ᱞᱮᱠᱟ ᱦᱩᱭ ᱠᱟᱱᱟ, ᱚᱱᱟᱜᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱟᱹᱰᱤ ᱪᱮᱦᱨᱟ ᱜᱮ ᱦᱩᱲᱩ ᱫᱚ ᱦᱩᱭ ᱠᱟᱱᱟ᱾ ᱛᱚ ᱱᱟᱥᱮᱱᱟᱜ ᱩᱱᱠᱩ ᱱᱚᱞᱤ ᱯᱚᱠᱟ ᱠᱚ ᱡᱚᱢ ᱟᱠᱟᱫ, ᱡᱟᱦᱟᱸ ᱠᱤ ᱯᱩᱸᱰ ᱯᱩᱸᱰ ᱮᱱᱟ ᱜᱮᱞᱮ ᱠᱚ ᱦᱟᱸᱜ, ᱵᱷᱤᱛᱤᱨ ᱨᱮᱠᱚ ᱡᱚᱢ ᱟᱠᱟᱫ ᱛᱤᱡᱩ ᱠᱚ᱾ ᱟᱨ ᱟᱹᱰᱤ ᱪᱮᱦᱨᱟ ᱜᱮ ᱵᱟᱹᱫᱽ ᱦᱚᱸ ᱧᱮᱞᱚᱜ ᱠᱟᱱ ᱛᱟᱵᱚᱱᱟ᱾ ᱟᱨ ᱥᱮᱛᱟᱜ ᱥᱮᱛᱟᱜ ᱯᱩᱨᱟᱹ ᱥᱟᱱᱨᱟᱭᱤᱡᱽ ᱥᱟᱶᱛᱮ ᱟᱹᱰᱤ ᱱᱟᱯᱟᱭ ᱵᱷᱤᱭᱩ ᱦᱤᱡᱩᱜ ᱠᱟᱱᱟ ᱱᱚᱣᱟ ᱞᱳᱠᱮᱥᱚᱱ ᱦᱚᱸ ᱵᱟᱹᱫᱽ ᱨᱮᱭᱟᱜ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱛᱮᱦᱮᱧ ᱫᱚ ᱱᱟᱦᱟᱜ ᱚᱲᱟᱜ ᱨᱮᱜᱮ ᱢᱮᱱᱟᱹᱧ ᱛᱟᱵᱚᱱᱟ᱾ ᱦᱟᱯᱮ ᱪᱮᱫ ᱠᱚ ᱞᱟᱹᱭᱮᱜᱼᱟ, ᱠᱟᱹᱢᱤ ᱥᱮᱫ ᱪᱟᱞᱟᱜ ᱦᱩᱭᱩᱜᱼᱟ ᱱᱟᱦᱟᱜ᱾ ᱟᱨ ᱦᱚᱞᱟ ᱦᱚᱸ ᱛᱟᱵᱚᱱᱟ ᱵᱷᱤᱰᱤᱭᱳ ᱵᱟᱹᱧ ᱯᱩᱨᱟᱹᱣ ᱠᱟᱜᱼᱟ᱾ ᱛᱚ ᱧᱮᱞᱟᱵᱚᱱ ᱪᱮᱫ ᱞᱮᱠᱟ ᱠᱟᱱᱟ ᱛᱮᱦᱮᱧ ᱜᱮ ᱮᱛᱚᱦᱚᱵᱚᱜᱼᱟ ᱥᱮ ᱪᱮᱫ ᱱᱟᱦᱟᱜ ᱚᱱᱟ ᱵᱷᱤᱰᱤᱭᱳ ᱨᱮᱭᱟᱜ ᱫᱚ᱾ ᱛᱚ ᱴᱷᱤᱠ ᱜᱮᱭᱟ, ᱚᱱᱛᱮ ᱧᱮᱞ ᱜᱮ ᱦᱩᱲᱩ ᱠᱚ᱾ ᱱᱚᱣᱟ ᱫᱚ ᱵᱟᱫᱟᱢ ᱠᱟᱱᱟ, ᱱᱚᱛᱮ ᱫᱚ ᱵᱟᱫᱟᱢ ᱠᱚ ᱨᱚᱦᱚᱭ ᱟᱠᱟᱫ ᱛᱟᱵᱚᱱᱟ ᱦᱟᱸᱜ᱾ ᱛᱟᱵᱚᱱ ᱟᱞᱮᱭᱟᱜ ᱦᱩᱲᱩ ᱪᱮᱫ ᱞᱮᱠᱟ ᱦᱩᱭ ᱠᱟᱱᱟ ᱛᱟᱵᱚᱱ, ᱜᱮᱞᱮ ᱮᱠᱷᱚᱱᱳ ᱟᱹᱣᱨᱤ ᱚᱰᱚᱠ ᱯᱩᱨᱟᱹᱜ ᱜᱮᱭᱟ᱾ ᱟᱨ ᱱᱚᱜᱼᱚᱭ ᱛᱟ ᱩᱞ ᱫᱟᱨᱮ ᱛᱟᱞᱮ ᱱᱟᱦᱟᱜ, ᱟᱨ ᱦᱟᱱᱛᱮ ᱨᱮ ᱢᱤᱫᱴᱟᱝ ᱩᱞ ᱫᱟᱨᱮ ᱢᱮᱱᱟᱜᱼᱟ᱾ ᱟᱨ ᱱᱚᱜᱼᱚᱭ ᱛᱟᱵᱚ ᱦᱩᱲᱩ ᱧᱮᱞ ᱯᱮ ᱛᱤᱱᱟᱹᱜ ᱢᱟᱨᱟᱝ ᱛᱮ ᱪᱟᱥ ᱟᱠᱟᱱᱟ, ᱦᱟᱱᱛᱮ ᱦᱚᱸ ᱦᱩᱲᱩ ᱢᱮᱱᱟᱜᱼᱟ, ᱦᱟᱱᱟ ᱫᱷᱟᱨᱮ ᱦᱚᱸ, ᱟᱨ ᱪᱟᱸᱫᱚ ᱨᱟᱠᱟᱵ ᱟᱠᱟᱱᱟᱭ᱾ A few moments later. ᱪᱟᱞᱟᱣ ᱦᱩᱭ ᱠᱟᱱᱟ ᱦᱟᱸᱜ ᱛᱟᱵᱚᱱ ᱥᱮ᱾ ᱟᱨ ᱱᱚᱜᱼᱚᱭ ᱵᱟᱹᱨᱤᱯᱟᱫᱟ ᱵᱟᱡᱟᱨ ᱨᱮ ᱦᱟᱸᱜ ᱱᱤᱛᱚᱜ ᱢᱮᱱᱟᱹᱧ ᱛᱟᱵᱚᱱᱟ᱾ ᱟᱨ ᱱᱤᱛᱚᱜ ᱪᱟᱞᱟᱜ ᱦᱩᱭᱩᱜ ᱠᱟᱱᱟ ᱦᱟᱸᱜ ᱰᱟᱭᱨᱮᱠᱴ ᱢᱚᱱᱰᱤ ᱥᱮᱫ ᱠᱷᱚᱱ ᱜᱮ᱾ ᱟᱨ ᱚᱴᱳ ᱠᱚ ᱵᱟᱝ, ᱚᱴᱳ ᱛᱮᱫᱚ ᱢᱚᱱᱮ ᱠᱤᱧ ᱵᱟᱝ ᱛᱮᱫᱚ ᱛᱟᱲᱟᱢ ᱛᱮᱧ ᱪᱟᱞᱟᱜ ᱛᱟᱵᱚᱱᱟ᱾ ᱠᱟᱹᱴᱤᱡ ᱵᱟᱭ ᱥᱟᱺᱜᱤᱧᱟ, ᱛᱚ ᱥᱩᱨ ᱜᱮᱭᱟ ᱦᱟᱸᱜ᱾ ᱛᱚ ᱚᱱᱟ ᱪᱤᱠᱟᱹ ᱜᱮ ᱢᱮᱱ ᱦᱩᱭᱩᱜ ᱠᱟᱱᱟ᱾ ᱛᱚ ᱴᱷᱤᱠ ᱜᱮᱭᱟ, ᱪᱟᱞᱟᱣ ᱞᱮᱱ ᱜᱮ ᱛᱟᱵᱚᱱ ᱦᱟᱸᱜ ᱡᱟᱦᱟᱸ ᱨᱮ ᱪᱟᱞᱟᱣ ᱦᱩᱭᱩᱜ ᱠᱟᱱᱟ ᱚᱸᱰᱮ᱾ ᱟᱨ ᱛᱟᱵᱚᱱ ᱱᱤᱛᱚᱜ ᱫᱚ ᱦᱟᱸᱜ ᱡᱟᱦᱟᱸ ᱵᱞᱟᱰ ᱨᱤᱯᱳᱨᱴ ᱠᱚ ᱛᱟᱦᱮᱸ ᱞᱮᱱᱟ, ᱚᱱᱟ ᱠᱚᱫᱚ ᱟᱹᱜᱩ ᱦᱩᱭᱱᱟ᱾ ᱟᱨ ᱱᱤᱛᱚᱜ ᱫᱚ ᱦᱟᱸᱜ ᱨᱟᱱ ᱠᱚ ᱦᱟᱛᱟᱣ ᱦᱩᱭᱱᱟ, ᱢᱮᱰᱤᱥᱤᱱ ᱠᱚ᱾ ᱟᱨ ᱵᱟᱹᱦᱩ ᱞᱟᱹᱜᱤᱫ ᱦᱟᱸᱜ, ᱟᱨ ᱛᱚ ᱪᱟᱞᱟᱜ ᱦᱩᱭᱩᱜᱼᱟ ᱦᱟᱸᱜ ᱚᱲᱟᱜ ᱥᱮᱱ᱾ ᱟᱨ ᱵᱟᱹᱫᱽ ᱠᱚᱫᱚ ᱵᱟᱡᱟᱨ ᱦᱚᱸ ᱵᱟᱹᱧ ᱧᱮᱞ ᱠᱟᱜᱼᱟ᱾ ᱛᱚ ᱡᱟᱦᱟᱸ ᱛᱤᱱᱟᱹᱜ ᱵᱟᱡᱟᱨ ᱨᱤᱧ ᱫᱟᱬᱟ ᱫᱟᱲᱮᱭᱟᱜ ᱠᱟᱱᱟ ᱦᱟᱸᱜ, ᱫᱟᱬᱟ ᱛᱮᱜᱮᱧ ᱫᱟᱬᱟᱭᱟ᱾ ᱟᱨ ᱤᱱᱟᱹ ᱯᱚᱨᱮ ᱦᱟᱸᱜ ᱪᱟᱞᱟᱜ ᱦᱩᱭᱩᱜ ᱛᱟᱵᱚᱱᱟ ᱚᱲᱟᱜ ᱥᱮᱱ ᱜᱮ᱾ ᱟᱨ ᱱᱚᱜᱼᱚᱭ ᱱᱤᱛᱚᱜ ᱦᱟᱸᱜ ᱵᱟᱹᱨᱯᱟᱫᱟ ᱨᱮ ᱦᱮᱡ ᱠᱟᱛᱮ ᱠᱚᱢ ᱥᱮ ᱠᱚᱢ 2-3 ᱜᱷᱚᱱᱴᱟ ᱦᱩᱭᱱᱟ᱾ ᱟᱨ ᱱᱤᱛᱚᱜ ᱦᱟᱸᱜ ᱟᱞᱮ ᱵᱟᱥ ᱥᱴᱮᱱᱰ ᱤᱧ ᱪᱟᱞᱟᱜᱼᱟ ᱱᱤᱛᱚᱜ᱾ ᱧᱮᱞ ᱫᱟᱲᱮᱭᱟᱜ ᱠᱟᱱᱟ ᱛᱟᱵᱚᱱ᱾ ᱟᱨ ᱱᱤᱛᱚᱜ ᱫᱚ ᱦᱮᱱᱟᱝ ᱫᱚ ᱯᱩᱨᱟᱹ ᱵᱷᱤᱲ, ᱱᱤᱛᱚᱜ ᱫᱚ ᱵᱷᱤᱲ ᱵᱟᱝ ᱢᱮᱱᱟᱜᱼᱟ, ᱮᱱᱟᱝ ᱫᱚ ᱵᱷᱤᱲ ᱵᱟᱝ ᱛᱟᱦᱮᱸ ᱞᱮᱱᱟ ᱡᱟᱹᱥᱛᱤ᱾ ᱦᱮᱸ, ᱢᱚᱞ ᱠᱚᱦᱚᱸ ᱵᱷᱤᱲ ᱚᱠᱟ ᱞᱮᱠᱟ ᱛᱟᱦᱮᱱ ᱠᱟᱱᱟ᱾ ᱟᱨ ᱱᱤᱛᱚᱜ ᱫᱚ ᱛᱟᱲᱟᱢ ᱦᱩᱭ ᱠᱟᱱᱟ ᱵᱟᱡᱟᱨ ᱨᱮ᱾ ᱱᱤᱛᱚᱜ ᱫᱚ ᱱᱟᱦᱟᱜ ᱛᱟᱲᱟᱢ ᱟᱠᱟᱫ ᱜᱮᱭᱟ᱾ ᱱᱚᱣᱟ ᱵᱟᱹᱨᱯᱟᱫᱟ ᱵᱟᱡᱟᱨ ᱦᱮᱡ ᱠᱟᱛᱮ ᱟᱹᱰᱤ ᱴᱷᱤᱠ ᱜᱮ ᱵᱩᱡᱷᱟᱹᱜ ᱠᱟᱱᱟ, ᱠᱳᱭ ᱵᱳᱨᱤᱝ ᱫᱚ ᱵᱟᱝᱟ, ᱦᱮᱸ ᱥᱮ᱾ ᱟᱨ ᱟᱵᱚ ᱟᱹᱰᱤ ᱜᱟᱱ ᱧᱮᱞ ᱦᱩᱭᱩᱜ ᱠᱟᱱᱟ, ᱜᱨᱤᱞ ᱵᱤᱞᱰᱤᱝ ᱥᱚᱠᱛᱚ ᱠᱚ ᱦᱟᱴ ᱟᱠᱟᱫᱟ ᱱᱚᱰᱮ ᱟᱹᱰᱤ ᱡᱳᱨ ᱜᱮ᱾ ᱛᱚ ᱱᱤᱭᱟᱹ ᱜᱷᱟᱹᱲᱤᱡ ᱥᱟᱹᱨᱫᱤ ᱯᱟᱞᱮ ᱥᱤᱢ ᱠᱚ ᱵᱤᱞᱤᱜ ᱠᱟᱱᱟ, ᱛᱚ ᱚᱱᱟ ᱪᱮᱦᱨᱟ ᱟᱹᱰᱤ ᱪᱮᱦᱨᱟ᱾ ᱵᱟᱹᱨᱯᱟᱫᱟ ᱵᱟᱥ ᱥᱴᱮᱥᱚᱱ ᱥᱮᱴᱮᱨᱮᱱᱟ ᱛᱟᱵᱚᱱ᱾ ᱧᱮᱞ ᱯᱮ ᱛᱟᱵᱚᱱ, ᱵᱟᱦᱨᱟᱜᱚᱲᱟ ᱵᱟᱞᱟ ᱴᱤᱠᱤᱴ ᱤᱧ ᱧᱟᱢ ᱠᱮᱜᱼᱟ᱾ ᱯᱷᱟᱭᱱᱟᱞᱤ ᱵᱟᱥ ᱵᱩᱠᱤᱝ ᱦᱩᱭᱱᱟ᱾ ᱵᱟᱥ ᱵᱩᱠᱤᱝ ᱫᱚ ᱦᱩᱭ ᱠᱟᱱᱟ᱾ ᱫᱮᱡ ᱟᱹᱞᱤᱧ ᱵᱟᱥ ᱨᱮ ᱛᱟᱵᱚᱱ᱾ ᱛᱤᱨᱮ ᱟᱲᱟᱜ ᱠᱟᱱᱟ? 11ᱴᱟ 10 ᱨᱮ ᱟᱲᱟᱜ᱾ ᱛᱚ ᱴᱷᱤᱠ ᱜᱮᱭᱟ, ᱟᱨ ᱱᱤᱛᱚᱜ ᱫᱚ ᱦᱟᱸᱜ ᱞᱮ ᱪᱟᱞᱟᱜᱼᱟ ᱦᱟᱸᱜ᱾ 6 hours later. ᱟᱨ ᱛᱟᱵᱚᱱ ᱱᱤᱛᱚᱜ ᱫᱚ ᱫᱟᱜ ᱮ ᱡᱚᱨᱚᱭᱮᱜᱼᱟ ᱟᱞᱮ ᱥᱮᱫ ᱫᱚ ᱯᱩᱨᱟᱹ ᱦᱮᱱᱟᱝ ᱠᱷᱚᱱᱟᱜ ᱢᱚᱡᱽ ᱨᱤᱢᱤᱞ ᱟᱠᱟᱫᱼᱟᱭ᱾ ᱟᱨ ᱛᱚᱵᱮ ᱦᱮᱱᱟᱝ ᱵᱟᱹᱨᱤᱯᱟᱫᱟ ᱠᱷᱚᱱ ᱦᱮᱡ ᱠᱟᱛᱮ ᱫᱚ ᱱᱟᱦᱟᱜ ᱠᱟᱨᱤᱵ ᱤᱧ 1-2 ᱵᱟᱡᱮ ᱥᱮᱫ ᱦᱮᱡ ᱟᱠᱟᱱᱟ᱾ ᱦᱮᱡ ᱠᱟᱛᱮ ᱥᱤᱛᱩᱝ ᱨᱮ ᱟᱹᱰᱤ ᱠᱷᱟᱨᱟᱯ ᱵᱩᱡᱷᱟᱹᱣ ᱮᱱᱟ, ᱛᱚ ᱚᱱᱟ ᱦᱚᱸ ᱵᱟᱹᱧ ᱞᱟᱹᱭ ᱫᱟᱲᱮᱭᱟᱜ ᱯᱮ ᱡᱮ ᱦᱮᱡ ᱮᱱ ᱛᱟᱵᱚᱱᱟ᱾ ᱟᱨ ᱟᱹᱰᱤ ᱜᱷᱟᱹᱲᱤᱡ ᱥᱚᱢᱚᱭ ᱦᱚᱸ ᱞᱟᱜᱟᱣ ᱮᱱᱟ, ᱢᱚᱴᱟᱢᱩᱴᱤ ᱟᱞᱮ ᱜᱩᱜᱩᱞ ᱢᱤᱴᱤᱝ ᱛᱟᱦᱮᱸ ᱠᱟᱱᱟ ᱟᱞᱮ ᱠᱚᱞᱮᱡᱽ ᱯᱟᱦᱴᱟ ᱥᱮᱫ, ᱛᱚ ᱚᱱᱟ ᱜᱩᱜᱩᱞ ᱢᱤᱴᱤᱝ ᱮᱴᱮᱱᱰ ᱦᱩᱭ ᱞᱮᱱᱟ, ᱚᱱᱟᱛᱮ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜ ᱠᱟᱱᱟ, ᱢᱟᱱᱮ ᱢᱤᱴᱤᱝ ᱨᱮ ᱵᱤᱡᱤ ᱦᱩᱭᱱᱟ᱾ ᱟᱨ ᱛᱚ ᱚᱠᱟ ᱯᱷᱳᱱ ᱨᱮ ᱱᱤᱡᱮ ᱢᱟ ᱢᱤᱫᱴᱟᱝ ᱜᱮ ᱯᱷᱳᱱ ᱥᱤᱝᱜᱮᱞ, ᱟᱫᱚ ᱚᱱᱟ ᱠᱷᱟᱹᱛᱤᱨ ᱦᱟᱸᱜ ᱤᱧ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱱᱚᱜᱼᱚ ᱱᱚᱝᱠᱟ ᱠᱟᱨᱮᱱᱴ ᱠᱚᱦᱚᱸ ᱱᱤᱛᱚᱜ ᱵᱟᱭ ᱦᱮᱡ ᱠᱟᱱᱟ ᱟᱞᱮ ᱥᱮᱫ ᱫᱚ, ᱵᱟᱹᱛᱤ ᱠᱚ ᱯᱩᱨᱟᱹ ᱧᱩᱛ, ᱟᱨ ᱢᱟᱱᱮ ᱯᱩᱨᱟᱹ ᱫᱟᱜ ᱟᱹᱰᱤ ᱡᱟᱲᱡᱟᱲᱤᱭᱮᱫᱼᱟ ᱥᱮ, ᱱᱤᱛᱚᱜ ᱫᱚ ᱱᱟᱦᱟᱜ ᱡᱚᱨᱚᱭᱮᱫ ᱛᱟᱵᱚᱱᱟᱭ᱾ ᱚᱠᱟ ᱨᱮᱞᱮ ᱵᱮᱱᱟᱣᱟ ᱚᱱᱟ ᱠᱚ ᱪᱤᱱᱛᱟᱹ ᱵᱟᱲᱟᱭᱮᱫ ᱛᱟᱞᱮ, ᱪᱮᱫᱟᱜ ᱥᱮ ᱟᱞᱮᱭᱟᱜ ᱢᱟ ᱪᱩᱞᱦᱟᱹ ᱢᱟ ᱫᱟᱜ ᱛᱮ ᱞᱚᱦᱚᱫ ᱪᱟᱵᱟ ᱟᱠᱟᱱᱟ᱾ ᱛᱚ ᱪᱩᱞᱦᱟᱹ ᱠᱚ ᱱᱟᱯ ᱵᱟᱲᱟᱭᱮᱫᱼᱟ ᱟᱭᱳ ᱛᱟᱠᱚ, ᱵᱟᱹᱵᱩ ᱛᱟᱠᱚ᱾ ᱮᱢ ᱠᱟᱜᱼᱟ ᱦᱟᱸᱜ, ᱵᱟᱨᱭᱟ ᱛᱟᱦᱮᱸ ᱠᱟᱱᱟ ᱱᱚᱰᱮ, ᱫᱟᱜ ᱠᱟᱨᱚᱱ ᱛᱮ ᱦᱟᱱᱛᱮ ᱞᱮ ᱥᱤᱯᱴ ᱵᱮᱱᱟᱣ ᱟᱞᱮ᱾ ᱛᱚ ᱫᱟᱠᱟ ᱱᱟᱦᱟᱜ ᱤᱭᱟᱹ ᱦᱩᱭᱩᱜᱼᱟ᱾ ᱧᱮᱞ ᱫᱟᱲᱮᱭᱟᱜ ᱠᱟᱱᱟ ᱫᱟᱜ ᱡᱚᱨᱚᱜ ᱠᱟᱱᱟ᱾ ᱱᱚᱜᱼᱚ ᱱᱚᱝᱠᱟ ᱢᱳᱥᱩᱢ ᱠᱚ ᱦᱟᱱᱛᱮᱱᱟᱜ ᱦᱚᱸ ᱥᱮᱨᱢᱟ ᱫᱟᱲᱤ ᱯᱩᱨᱟᱹ ᱫᱟᱜ ᱮ ᱡᱟᱹᱲᱤᱭᱮᱜᱼᱟ᱾ ᱟᱨ ᱱᱚᱜᱼᱚᱭ ᱟᱞᱮᱭᱟᱜ ᱨᱟᱪᱟ ᱠᱚ, ᱱᱚᱛᱮ ᱚᱲᱟᱜ ᱠᱚ, ᱪᱩᱞᱦᱟᱹ ᱵᱮᱱᱟᱣ ᱠᱚ ᱪᱷᱩᱴᱟᱹᱣ ᱟᱠᱟᱱᱟ᱾ ᱚᱠᱟ ᱞᱮᱠᱟ ᱡᱮ ᱪᱩᱞᱦᱟᱹᱭᱮᱜᱼᱟ, ᱦᱟᱱᱛᱮ ᱵᱮᱥ ᱞᱮᱠᱟ ᱪᱩᱞᱦᱟᱹ ᱵᱟᱯᱮ ᱫᱟᱲᱮᱭᱟᱜ ᱠᱟᱱᱟ᱾ ᱟᱨ ᱛᱟᱵᱚᱱ ᱦᱚᱞᱟ ᱦᱚᱸ ᱛᱟᱵᱚᱱ ᱫᱟᱜ ᱠᱮᱜᱼᱟ ᱧᱤᱫᱟᱹ, ᱠᱟᱨᱮᱱᱴ ᱠᱚᱦᱚᱸ ᱵᱟᱝ ᱦᱮᱡ ᱞᱮᱱ ᱛᱟᱦᱮᱱᱟ, ᱪᱟᱨᱡᱽ ᱠᱚ ᱪᱟᱵᱟ ᱞᱮᱱᱟ, ᱛᱚ ᱪᱟᱨᱡᱽ ᱦᱩᱭᱮᱱ ᱜᱮᱭᱟ ᱟᱨ ᱥᱳᱞᱟᱨ ᱛᱮ ᱱᱟᱦᱟᱜ᱾ ᱟᱨ ᱱᱤᱛᱚᱜ ᱫᱚ ᱦᱟᱸᱜ ᱛᱟᱵᱚᱱ ᱵᱷᱤᱰᱤᱭᱳ ᱠᱚ ᱵᱟᱝ ᱛᱮᱭᱟᱨ ᱵᱟᱲᱟ ᱦᱩᱭ ᱠᱟᱱᱟ, ᱛᱚ ᱛᱮᱦᱮᱧᱟᱜ ᱫᱚ ᱛᱚ ᱫᱟᱠᱟ ᱠᱚ ᱡᱚᱢ ᱵᱟᱲᱟ ᱦᱩᱭᱱᱟ ᱟᱨ ᱵᱷᱤᱰᱤᱭᱳ ᱛᱮᱭᱟᱨ ᱦᱩᱭᱩᱜ ᱠᱟᱱᱟ ᱱᱚᱜᱼᱚᱭ ᱱᱟᱦᱟᱜ᱾ ᱟᱨ ᱪᱮᱫᱟᱜ ᱥᱮ ᱵᱟᱝ ᱦᱚᱞᱟᱱᱟᱜ ᱵᱷᱤᱰᱤᱭᱳ ᱵᱟᱝ ᱢᱩᱪᱟᱹᱫ ᱟᱠᱟᱱᱟ ᱦᱟᱸᱜ, ᱛᱟᱵᱚᱱ ᱚᱱᱟᱜᱮ ᱢᱩᱪᱟᱹᱫ ᱦᱩᱭᱩᱜᱼᱟ᱾ ᱟᱨ ᱥᱮᱴᱟᱯ ᱠᱚ ᱧᱮᱞ ᱵᱟᱲᱟᱭᱮᱫ ᱛᱮ ᱛᱮᱦᱮᱧ ᱥᱮᱛᱟᱜ ᱨᱮ ᱪᱮᱫ ᱛᱮ ᱪᱟᱨᱡᱽ ᱦᱩᱭᱱᱟ ᱢᱳᱵᱟᱭᱤᱞ ᱠᱚ ᱱᱟᱦᱟᱜ, ᱛᱚ ᱚᱱᱟᱧ ᱫᱮᱠᱷᱟᱣ ᱦᱟᱛᱟᱲᱮᱫ ᱯᱮ ᱛᱟᱵᱚᱱᱟ᱾ ᱱᱚᱜᱼᱚᱭ ᱛᱟᱵᱚᱱ ᱵᱮᱴᱨᱤ ᱟᱨ ᱱᱚᱣᱟ ᱛᱟᱵᱚᱱ ᱤᱱᱵᱷᱟᱨᱴᱟᱨ ᱟᱨ ᱱᱚᱜᱼᱚᱭ ᱥᱳᱞᱟᱨ ᱯᱮᱱᱮᱞ ᱨᱮᱱᱟᱜ ᱠᱚᱱᱴᱨᱳᱞᱟᱨ ᱢᱮᱱᱟᱜ ᱛᱟᱵᱚᱱᱟ, ᱱᱚᱣᱟ ᱛᱮᱜᱮ ᱱᱟᱦᱟᱜ ᱪᱟᱨᱡᱽ ᱦᱩᱭᱱᱟ᱾ ᱟᱨ ᱜᱷᱩᱲᱤ ᱦᱩᱭᱩᱜ ᱠᱟᱱᱟ 9:15 ᱜᱟᱱ ᱦᱩᱭᱩᱜ ᱠᱟᱱᱟ᱾ ᱰᱟᱝᱨᱤ ᱟᱲᱟᱜ ᱴᱟᱭᱤᱢ, ᱱᱚᱛᱮ ᱠᱚ ᱨᱟᱜ ᱠᱚ ᱪᱷᱩᱴᱟᱹᱣ ᱠᱟᱱᱟ᱾ ᱤᱧ ᱱᱚᱛᱮ ᱦᱮᱡ ᱟᱠᱟᱱ ᱛᱷᱤᱨ ᱮᱱᱟ, ᱯᱟᱞᱮ ᱞᱟᱹᱭᱟ ᱠᱚ ᱟᱲᱟᱜ ᱞᱮᱭᱟᱭ᱾ ᱥᱮ ᱛᱟᱵᱚᱱ ᱟᱨ ᱰᱟᱝᱨᱤ ᱠᱚᱦᱚᱸ ᱯᱩᱨᱟᱹ ᱠᱚ ᱨᱮᱰᱤ ᱡᱩᱛ ᱠᱟᱱᱟ ᱦᱟᱸᱜ᱾ ᱱᱩᱠᱩ ᱰᱟᱝᱨᱤ ᱦᱚᱸ ᱢᱮᱱᱟᱜ ᱠᱚᱜᱮᱭᱟ ᱱᱟᱦᱟᱜ ᱛᱟᱵᱚᱱ᱾ ᱛᱮᱦᱮᱧ ᱚᱠᱚᱭ ᱜᱩᱯᱤ ᱠᱚᱣᱟ ᱰᱟᱝᱨᱤ? ᱟᱭᱳ ᱫᱮ, ᱤᱧ ᱵᱟᱵᱟ ᱪᱟᱞᱟᱜᱼᱟ ᱱᱟᱦᱟᱜ ᱜᱩᱯᱤ, ᱟᱨ ᱤᱧ ᱱᱟᱦᱟᱜ ᱥᱟᱠᱟᱢ ᱠᱚ ᱡᱟᱦᱟᱸ ᱟᱹᱜᱩ ᱠᱟᱱᱟ ᱛᱟᱥᱮ, ᱚᱱᱟ ᱠᱚ ᱦᱟᱨᱟᱲ ᱦᱩᱭᱩᱜ ᱛᱟᱵᱚᱱᱟ ᱟᱨ ᱛᱟᱥᱮ ᱦᱩᱭᱩᱜᱼᱟ ᱱᱟᱦᱟᱜ᱾ ᱪᱮᱫᱟᱜ ᱥᱮ ᱵᱟᱝ ᱟᱭᱳᱭ ᱪᱟᱞᱟᱣ ᱠᱟᱱᱟ ᱦᱟᱸᱜ ᱥᱟᱠᱟᱢ ᱦᱮᱡ, ᱛᱚ ᱚᱱᱟ ᱠᱷᱟᱹᱛᱤᱨ ᱱᱟᱦᱟᱜ ᱱᱤᱛᱚᱜ ᱚᱱᱟ ᱠᱚ ᱦᱟᱨᱟᱲ ᱦᱩᱭᱩᱜᱼᱟ, ᱥᱟᱠᱟᱢ ᱠᱚ ᱜᱟᱫᱟ ᱟᱠᱟᱱᱟ ᱛᱟᱵᱚᱱ, ᱟᱹᱰᱤᱜᱟᱱ ᱠᱟᱹᱢᱤ ᱢᱮᱱᱟᱜᱼᱟ᱾ ᱛᱚ ᱴᱷᱤᱠ ᱜᱮᱭᱟ, ᱟᱫᱚ ᱦᱟᱱᱛᱮ ᱨᱮ ᱜᱟᱥᱟᱣ ᱪᱷᱩᱴᱟᱹᱣ ᱟᱠᱟᱱ ᱛᱟᱵᱚᱱᱟ ᱚᱱᱟ ᱤᱭᱟᱹ, ᱪᱮᱞᱟᱝ ᱠᱚ, ᱚᱱᱟ ᱠᱚ ᱱᱤᱛ ᱨᱮ ᱜᱟᱥᱟᱣ ᱫᱚᱦᱚ ᱠᱟᱜ ᱠᱟᱱᱟᱭ᱾ ᱱᱚᱣᱟ ᱠᱚ ᱦᱟᱨᱟᱲ ᱦᱩᱭᱩᱜᱼᱟ᱾ ᱦᱟᱱᱛᱮ ᱟᱨᱚ ᱵᱩᱰᱷᱤ ᱟᱭᱳ ᱥᱟᱠᱟᱢ ᱛᱟᱭ, ᱵᱩᱰᱷᱤ ᱟᱭᱳ ᱫᱩᱲᱩᱵ ᱟᱠᱟᱱᱟᱭ ᱛᱟᱵᱚᱱ᱾ ᱱᱚᱜᱼᱚᱭ ᱱᱚᱝᱠᱟ ᱦᱟᱸᱜ ᱦᱟᱱᱮ ᱯᱮ ᱧᱮᱞ ᱫᱟᱲᱮᱭᱟᱜ ᱠᱟᱱᱟ ᱚᱠᱟ ᱞᱮᱠᱟ ᱥᱟᱠᱟᱢ ᱠᱚ ᱟᱠᱟ ᱟᱠᱟᱱᱟ᱾ ᱪᱷᱩᱴᱟᱹᱣᱮᱱ ᱛᱟᱵᱚᱱᱟ ᱟᱨ ᱟᱞᱮ, ᱤᱧ ᱦᱚᱸᱧ ᱪᱷᱩᱴᱟᱹᱣ ᱠᱟᱱᱟ ᱠᱤᱨᱤ ᱛᱟᱵᱚᱱ᱾ ᱩᱱᱤ ᱫᱚ ᱫᱟᱠᱟ ᱡᱚᱢᱮᱫ ᱛᱟᱞᱮᱭᱟ᱾ ᱱᱚᱜᱼᱚ ᱱᱚᱝᱠᱟ ᱱᱟᱦᱟᱜ ᱛᱮᱦᱮᱧᱟᱜ ᱟᱞᱮ ᱯᱚᱨᱤᱵᱟᱨ ᱥᱮ ᱟᱞᱮ ᱯᱷᱮᱢᱤᱞᱤ ᱫᱚ ᱱᱟᱦᱟᱜ ᱛᱟᱵᱚᱱ᱾ ᱟᱨ ᱱᱚᱜᱼᱚ ᱱᱚᱝᱠᱟ ᱟᱞᱮ ᱫᱚ ᱪᱷᱩᱴᱟᱹᱣ ᱦᱩᱭ ᱠᱟᱱᱟ᱾ ᱪᱤᱠᱟᱹᱭᱟᱢ, ᱵᱟᱢ ᱪᱷᱩᱴᱟᱹᱣ ᱞᱮᱱᱠᱷᱟᱱ ᱡᱚᱢᱟᱜ ᱵᱟᱝ ᱧᱟᱢᱚᱜᱼᱟ, ᱯᱩᱭᱥᱟᱹ ᱦᱚᱸ ᱵᱟᱝ ᱧᱟᱢᱚᱜᱼᱟ᱾ ᱚᱱᱟᱛᱮ ᱪᱷᱩᱴᱟᱹᱣ ᱦᱩᱭ ᱠᱟᱱ ᱛᱟᱵᱚᱱᱟ᱾ ᱛᱚ ᱴᱷᱤᱠ ᱜᱮᱭᱟ ᱦᱟᱸᱜ, ᱡᱟᱦᱟᱸᱭ ᱠᱚ ᱵᱷᱤᱰᱤᱭᱳ ᱯᱮ ᱧᱮᱞᱮᱫ ᱜᱮᱭᱟ, ᱡᱩᱫᱤ ᱯᱮ ᱠᱩᱥᱤᱭᱟᱜ ᱠᱷᱟᱱ ᱪᱮᱱᱮᱞ ᱠᱚ ᱥᱟᱵᱥᱠᱨᱟᱭᱤᱵ ᱯᱮ ᱱᱟᱦᱟᱜ, ᱟᱨ ᱡᱩᱫᱤ ᱯᱮ ᱠᱩᱥᱤᱭᱟᱜ ᱠᱷᱟᱱ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱟᱨ ᱵᱷᱤᱰᱤᱭᱳ ᱟᱹᱜᱩ ᱦᱩᱭᱩᱜᱼᱟ ᱱᱚᱝᱠᱟ ᱱᱟᱣᱟ ᱱᱟᱣᱟᱱᱟᱜ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱᱟ, ᱟᱨ ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱛᱚ ᱴᱷᱤᱠ ᱜᱮᱭᱟ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫᱮᱜᱼᱟ᱾